ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱝᱠᱟ ᱠᱷᱟᱱ ᱫᱚ ᱵᱟᱝᱟ ᱛᱤᱧᱟ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮ ᱪᱮᱫ ᱦᱚᱸ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱨᱟᱱᱤᱵᱟᱸᱫᱷ ᱵᱚᱲᱛᱚᱞᱟ ᱵᱟᱡᱟᱨ᱾ ᱥᱩᱡᱚᱭ ᱟᱨ ᱥᱟᱹᱜᱩᱱ ᱫᱚ ᱥᱩᱢᱤᱭᱟ ᱦᱤᱡᱩᱜ ᱦᱚᱨ ᱨᱮ ᱠᱚᱭᱚᱜ ᱢᱮᱱᱟᱜ ᱠᱤᱱᱟ᱾ ᱥᱩᱢᱤᱭᱟᱜ ᱚᱲᱟᱜ ᱫᱚ ᱵᱤᱨ ᱫᱤᱥᱚᱢ ᱞᱮᱫᱟ ᱯᱟᱠᱩᱲ ᱟᱛᱳ ᱨᱮ᱾ ᱥᱩᱢᱤ ᱫᱚ ᱫᱤᱱᱟᱹᱢ ᱞᱮᱠᱟᱜᱮ ᱥᱮᱛᱟᱜ ᱨᱮ ᱨᱟᱱᱤᱵᱟᱸᱫᱷ ᱵᱟᱡᱟᱨ ᱛᱮ ᱟᱲᱟᱜ ᱥᱟᱠᱟᱢ, ᱩᱫ ᱯᱩᱴᱠᱟᱹ, ᱦᱟᱣ ᱮᱢᱟᱱ ᱩᱛᱩ ᱠᱚ ᱟᱠᱷᱨᱤᱧ ᱮ ᱟᱹᱜᱩᱭᱟ᱾ ᱥᱩᱡᱚᱭ ᱟᱨ ᱥᱟᱹᱜᱩᱱ ᱫᱚ ᱜᱟᱛᱮ ᱠᱟᱱᱟ ᱠᱤᱱ᱾ ᱥᱩᱡᱚᱭ ᱫᱚ ᱦᱟᱞᱮ ᱜᱮ ᱠᱷᱟᱛᱲᱟ ᱨᱮᱭᱟᱜ ᱢᱤᱫ ᱚᱯᱷᱤᱥ ᱨᱮ ᱠᱟᱹᱢᱤ ᱧᱟᱢ ᱟᱠᱟᱫᱟ ᱟᱨ ᱥᱟᱹᱜᱩᱱ ᱫᱚ ᱠᱚᱞᱮᱡᱽ ᱨᱮ ᱯᱟᱲᱦᱟᱜ ᱠᱟᱱᱟ᱾ ᱵᱟᱱᱟ ᱦᱚᱲ ᱜᱮ ᱥᱩᱨ ᱥᱩᱯᱩᱨ ᱟᱛᱳ ᱨᱮᱱ ᱠᱟᱱ ᱛᱮᱠᱤᱱ ᱩᱯᱨᱩᱢ ᱜᱟᱛᱮ᱾ ᱥᱮᱛᱟᱜ ᱛᱚᱨᱟ ᱥᱩᱨ ᱵᱟᱡᱟᱨ ᱨᱟᱱᱤᱵᱟᱸᱫᱷ ᱪᱟ ᱧᱩ ᱩᱛᱩ ᱠᱚ ᱠᱤᱨᱤᱧ ᱠᱤᱱ ᱥᱮᱱᱚᱜᱼᱟ᱾ ᱟᱨ ᱱᱚᱝᱠᱟ ᱠᱟᱛᱮ ᱜᱮ ᱟᱹᱠᱤᱱᱟᱜ ᱥᱩᱢᱤ ᱥᱟᱞᱟᱜ ᱩᱯᱨᱩᱢ ᱫᱚ᱾ ᱥᱩᱢᱤ ᱫᱚ ᱟᱹᱰᱤ ᱱᱟᱯᱟᱭ ᱦᱚᱲ ᱠᱟᱱᱟᱭ᱾ ᱢᱚᱱᱮ ᱨᱮ ᱡᱟᱦᱟᱱ ᱠᱩᱭᱟᱹ ᱜᱮ ᱵᱟᱹᱱᱩᱜ ᱛᱟᱭᱟ᱾ ᱟᱡ ᱵᱟᱵᱟ ᱦᱩᱰᱤᱧ ᱨᱮᱜᱮ ᱵᱟᱹᱜᱤᱭᱮᱫ ᱠᱚᱛᱮ ᱚᱞᱚᱜ ᱫᱚ ᱫᱚᱢᱮ ᱪᱮᱛᱟᱱ ᱫᱷᱟᱹᱵᱤᱡ ᱫᱚ ᱵᱟᱭ ᱥᱮᱬᱟ ᱠᱟᱣᱫᱟ᱾ ᱛᱚᱵᱮ ᱚᱞᱚᱜ ᱫᱚ ᱡᱟᱦᱟᱸ ᱛᱤᱱᱟᱹᱜ ᱜᱮ ᱪᱮᱫ ᱟᱠᱟᱫ ᱨᱮᱦᱚᱸ ᱟᱹᱠᱤᱞ ᱛᱮᱫᱚ ᱵᱟᱭ ᱠᱷᱟᱴᱚᱣᱟ᱾ ᱟᱛᱳ ᱠᱚᱨᱮ ᱢᱚᱦᱤᱞᱟ ᱥᱚᱢᱤᱛᱤ ᱨᱮᱱ ᱞᱤᱰᱟᱨ ᱠᱟᱱᱟᱭ᱾ ᱚᱲᱟᱜ ᱨᱮ ᱟᱡ ᱜᱚᱜᱚ ᱵᱩᱰᱷᱤ ᱢᱮᱱᱟᱭ ᱨᱮᱦᱚᱸ ᱱᱮᱛᱟᱨ ᱫᱚ ᱞᱟᱦᱟ ᱞᱮᱠᱟ ᱫᱚ ᱵᱟᱭ ᱠᱟᱹᱢᱤ ᱫᱟᱲᱮᱭᱟᱜᱼᱟ᱾ ᱢᱮᱨᱚᱢ ᱠᱚᱭ ᱜᱩᱯᱤᱭᱟ, ᱥᱟᱠᱟᱢ ᱠᱚᱭ ᱦᱮᱡᱟ, ᱯᱟᱛᱲᱟ ᱠᱚᱭ ᱯᱟᱹᱴᱤᱭᱟ, ᱡᱚᱱᱚᱜ ᱯᱟᱹᱴᱤ ᱠᱚᱭ ᱜᱟᱞᱟᱝᱟ ᱟᱨ ᱚᱱᱟ ᱠᱚᱜᱮ ᱥᱩᱢᱤ ᱫᱚ ᱵᱟᱡᱟᱨ ᱨᱮ ᱟᱠᱷᱨᱤᱧ ᱛᱮ ᱵᱟᱨ ᱯᱚᱭᱥᱟ ᱜᱟᱱᱮ ᱨᱳᱡᱽᱜᱟᱨᱟ᱾ ᱥᱩᱢᱤ ᱵᱚᱠᱚᱛ ᱛᱮᱫ ᱥᱚᱢᱟᱭ ᱫᱚ ᱰᱮᱞᱤ ᱥᱠᱩᱞ ᱨᱮ ᱯᱟᱲᱦᱟᱣ ᱦᱚᱪᱚᱭᱮ ᱠᱟᱱᱟ᱾ ᱱᱚᱝᱠᱟ ᱠᱟᱛᱮ ᱜᱮ ᱛᱮᱦᱮᱧ ᱫᱚ ᱨᱳᱵᱵᱟᱨ᱾ ᱥᱩᱡᱚᱭ ᱟᱨ ᱥᱟᱹᱜᱩᱱ ᱥᱮᱛᱟᱜ ᱠᱷᱚᱱ ᱜᱮ ᱥᱩᱢᱤ ᱟᱹᱰᱤ ᱜᱷᱟᱹᱲᱤᱡ ᱠᱤᱱ ᱠᱚᱭᱚᱜ ᱠᱮᱫᱮᱭᱟ ᱵᱟᱡᱟᱨ ᱨᱮ᱾ ᱵᱟᱭ ᱧᱮᱞ ᱧᱟᱢᱚᱜ ᱠᱟᱱᱟ᱾ ᱯᱨᱚᱛᱤ ᱠᱟᱨᱮᱨ ᱫᱩᱲᱩᱵ ᱠᱟᱛᱮ ᱛᱤᱱᱟᱹᱜ ᱡᱮ ᱵᱤᱲᱤ ᱥᱤᱜᱟᱨᱮᱴ ᱠᱤᱱ ᱚᱴᱟᱝ ᱠᱮᱫᱟ, ᱦᱩᱫᱤᱥ ᱵᱟᱹᱱᱩᱜᱼᱟ᱾ ᱛᱮᱦᱮᱧ ᱯᱮ ᱯᱩᱱ ᱢᱟᱦᱟ ᱜᱟᱱ ᱦᱩᱭᱩᱜ ᱠᱟᱱᱟ ᱥᱩᱢᱤ ᱵᱟᱡᱟᱨ ᱛᱮ ᱵᱟᱭ ᱦᱮᱡ ᱟᱠᱟᱱᱟ᱾ ᱩᱛᱩ ᱵᱟᱭ ᱦᱟᱴ ᱟᱠᱟᱫᱟ᱾ ᱛᱟᱦᱞᱮ ᱠᱤ ᱩᱛᱩ ᱵᱟᱭ ᱟᱨᱡᱟᱣ ᱫᱟᱲᱮ ᱟᱠᱟᱫᱟ ᱥᱮ ᱨᱩᱣᱟᱹ ᱦᱟᱹᱥᱩᱜ ᱠᱟᱱᱟ? ᱱᱚᱝᱠᱟ ᱞᱮᱠᱟ ᱟᱭᱢᱟ ᱠᱩᱠᱞᱤ ᱡᱟᱱᱟᱢᱚᱜ ᱠᱟᱱᱟ ᱥᱩᱡᱚᱭ ᱟᱨ ᱥᱟᱹᱜᱩᱱᱟᱜ ᱢᱚᱱᱮ ᱛᱟᱞᱟᱨᱮ᱾ ᱠᱟᱛᱷᱟ ᱫᱚ ᱦᱩᱭᱩᱜ ᱠᱟᱱᱟ, ᱚᱱᱟ ᱢᱟᱲᱟᱝ ᱜᱮ ᱜᱟᱛᱮ ᱥᱟᱶᱛᱮ ᱡᱷᱚᱛᱚ ᱦᱚᱲ ᱠᱳᱞᱠᱟᱛᱟ ᱨᱟᱱᱤ ᱨᱟᱥᱢᱩᱱᱤ ᱨᱳᱰ ᱠᱚ ᱪᱟᱞᱟᱣ ᱞᱮᱱᱟ ᱥᱚᱨᱠᱟᱨ ᱴᱷᱮᱱ ᱚᱞᱪᱤᱠᱤ ᱫᱟᱹᱵᱤ ᱞᱟᱹᱭᱛᱮ᱾ ᱟᱫᱚ ᱢᱤᱴᱤᱝ ᱢᱤᱪᱷᱤᱞ ᱵᱟᱲᱟ ᱠᱟᱛᱮ ᱚᱠᱟ ᱞᱮᱠᱟᱨᱮ ᱟᱯᱟᱱ ᱟᱹᱯᱤᱱ ᱚᱲᱟᱜ ᱠᱚ ᱨᱩᱣᱟᱹᱲ ᱞᱮᱱᱟ, ᱚᱱᱟ ᱫᱚ ᱟᱠᱚ ᱜᱮᱠᱚ ᱵᱟᱰᱟᱭᱟ᱾ ᱟᱫᱚ ᱠᱳᱞᱠᱟᱛᱟ ᱠᱷᱚᱱ ᱨᱩᱣᱟᱹᱲ ᱛᱟᱭᱚᱢ ᱟᱹᱣᱨᱤ ᱠᱚ ᱧᱟᱯᱟᱢᱟ ᱢᱤᱫ ᱫᱤᱱ ᱦᱚᱸ᱾ ᱥᱩᱡᱚᱭ ᱟᱨ ᱥᱟᱹᱜᱩᱱ ᱢᱟ ᱟᱹᱰᱤ ᱥᱟᱹᱵᱟᱹᱥᱚᱜ ᱞᱮᱠᱟ ᱠᱤᱱ ᱢᱮᱛᱟᱭᱟ, "ᱱᱟᱦᱟᱜ ᱧᱮᱞ ᱠᱮᱫᱟᱢ ᱪᱮᱫ ᱞᱮᱠᱟ ᱠᱳᱞᱠᱟᱛᱟ ᱞᱤᱧ ᱧᱮᱞ ᱦᱚᱪᱚ ᱠᱮᱫ ᱢᱮᱭᱟ?" ᱱᱚᱝᱠᱟ ᱞᱮᱠᱟᱱ ᱟᱭᱢᱟ ᱜᱟᱞᱢᱟᱨᱟᱣ ᱢᱚᱱᱮᱨᱮ ᱜᱩᱨᱞᱟᱹᱜ ᱠᱟᱱ ᱛᱟᱹᱠᱤᱱᱟ᱾ ᱛᱤᱨᱮ ᱥᱩᱢᱤ ᱧᱟᱢ ᱠᱟᱛᱮ ᱢᱚᱱᱮᱨ ᱠᱟᱛᱷᱟ ᱠᱤᱱ ᱯᱚᱥᱟᱜ ᱟᱭᱟ ᱨᱟᱹᱥᱠᱟᱹ ᱜᱮ᱾ ᱚᱠᱛᱚ ᱯᱟᱨᱚᱢ ᱪᱟᱞᱟᱜ ᱠᱟᱱᱛᱮ ᱛᱤᱠᱤᱱ ᱦᱤᱡᱩᱜ ᱠᱟᱱᱟ᱾ ᱦᱮᱸ, ᱟᱫᱚ ᱧᱮᱞ ᱧᱟᱢᱮᱱᱟ ᱥᱩᱢᱤ᱾ ᱛᱮᱦᱮᱧ ᱫᱚ ᱴᱷᱮᱠᱟ ᱫᱤᱯᱤᱞ ᱠᱟᱛᱮ ᱫᱚ ᱛᱟᱲᱟᱢ ᱛᱮᱫᱚ ᱵᱟᱭ ᱦᱤᱡᱩᱜ ᱠᱟᱱᱟ᱾ ᱦᱮᱡ ᱮᱱᱟ ᱢᱤᱫᱴᱟᱝ ᱵᱟᱡᱟᱨ ᱵᱮᱜᱽ ᱥᱟᱵ ᱠᱟᱛᱮ᱾ ᱟᱬᱜᱚᱭᱮᱱᱟᱭ ᱵᱟᱥ ᱜᱟᱹᱰᱤ ᱠᱷᱚᱱ᱾ ᱧᱮᱞ ᱧᱟᱢ ᱛᱚᱨᱟ ᱞᱟᱸᱫᱟ ᱟᱛᱮ ᱥᱟᱹᱜᱩᱱᱮ ᱦᱚᱦᱚ ᱠᱮᱫᱟ, "ᱮ ᱥᱩᱢᱤ, ᱫᱮᱞᱟ ᱱᱚᱰᱮ ᱢᱮᱱᱟᱜ ᱞᱤᱧᱟ᱾" ᱥᱩᱢᱤ ᱠᱚᱭᱚᱜ ᱠᱮᱫᱟ ᱟᱹᱠᱤᱱ ᱥᱮᱫ ᱟᱨᱮ ᱛᱟᱲᱟᱢ ᱠᱮᱫᱟ᱾ ᱱᱚᱣᱟ ᱪᱤᱛᱟᱹᱨ ᱧᱮᱞ ᱠᱟᱛᱮ ᱥᱩᱡᱚᱭᱮ ᱢᱮᱱ ᱠᱮᱫᱟ, "ᱪᱮᱫ ᱵᱮᱯᱟᱨ ᱭᱟ, ᱥᱩᱢᱤ ᱟᱞᱟᱝ ᱴᱷᱮᱱ ᱵᱟᱭ ᱦᱮᱡ ᱞᱮᱱ ᱫᱚ? ᱡᱟᱦᱟᱱᱟᱜ ᱮ ᱨᱟᱹᱜᱤ ᱟᱠᱟᱫ ᱞᱟᱝᱟ ᱥᱮ ᱪᱮᱛᱟ?" ᱥᱟᱹᱜᱩᱱᱮ ᱢᱮᱱ ᱠᱮᱫᱟ, "ᱪᱚᱞᱚ ᱞᱟᱝ ᱠᱷᱩᱫᱟᱹᱣᱮᱭᱟ ᱛᱟᱭᱚᱢ ᱛᱟᱭᱚᱢ ᱛᱮ᱾" ᱩᱱᱟᱹᱜ ᱵᱟᱡᱟᱨ ᱵᱷᱤᱲ ᱨᱮᱜᱮ ᱠᱤᱱ ᱦᱚᱦᱚᱣᱟᱭ ᱠᱟᱱᱟ, "ᱮ ᱥᱩᱢᱤ, ᱮ ᱥᱩᱢᱤ ᱢᱟᱹᱭ, ᱠᱟᱹᱴᱤᱡ ᱛᱤᱸᱜᱩ ᱞᱮᱱ ᱢᱮᱥᱮ᱾" ᱥᱩᱢᱤ ᱛᱤᱸᱜᱩᱭᱮᱱᱟ᱾ ᱨᱟᱹᱜᱤ ᱟᱹᱲᱤᱥᱮ ᱠᱚᱭᱚᱜ ᱠᱮᱫᱟ᱾ ᱢᱚᱪᱟ ᱜᱚᱛᱮ ᱛᱟᱭᱚᱢᱮ ᱢᱮᱱ ᱠᱮᱫᱟ, "ᱪᱮᱫ ᱢᱟ ᱞᱟᱹᱭ ᱵᱮᱱ?" "ᱟᱨᱮ ᱟᱢ ᱫᱚ ᱟᱪᱪᱷᱟ ᱦᱚᱲ ᱛᱚ, ᱟᱹᱞᱤᱧ ᱥᱟᱶ ᱵᱟᱝ ᱨᱚᱲ ᱦᱚᱴᱚ ᱠᱟᱛᱮᱢ ᱯᱟᱨᱚᱢ ᱪᱟᱞᱟᱜ ᱠᱟᱱᱟ?" ᱥᱟᱹᱜᱩᱱᱮ ᱢᱮᱱ ᱠᱮᱫᱟ, "ᱪᱮᱫᱟᱜ? ᱟᱵᱮᱱ ᱫᱚ ᱪᱤᱞᱤ VIP ᱠᱟᱱᱟ ᱵᱮᱱ? ᱟᱵᱮᱱ ᱨᱚᱲ ᱜᱮ ᱞᱟᱜᱟᱣᱤᱧᱟ?" ᱥᱩᱢᱤ ᱨᱟᱹᱜᱟᱹᱛ ᱥᱟᱞᱟᱜ ᱮ ᱨᱚᱲ ᱠᱮᱫᱟ᱾ ᱥᱩᱡᱚᱭ ᱟᱴᱩ ᱯᱟᱴᱩ ᱞᱟᱸᱫᱟ ᱞᱟᱸᱫᱟ ᱛᱮ ᱢᱮᱱ ᱠᱮᱫᱟ, "ᱟᱦᱟ, ᱨᱟᱹᱜᱤᱜ ᱠᱟᱱᱟᱢ ᱪᱮᱫᱟᱜ? ᱠᱟᱛᱷᱟ ᱫᱚ ᱚᱱᱠᱟ ᱫᱚ ᱵᱟᱝ᱾ ᱟᱥᱚᱞᱮ ᱟᱵᱚ ᱫᱚ ᱵᱷᱟᱜᱮ ᱩᱯᱨᱩᱢ ᱦᱚᱲ ᱛᱚ, ᱩᱱᱫᱤᱱ ᱠᱷᱚᱱ ᱩᱯᱨᱩᱢ ᱛᱟᱵᱚᱱ᱾ ᱦᱟᱱᱮ ᱠᱳᱞᱠᱟᱛᱟ ᱵᱚᱱ ᱪᱟᱞᱟᱣᱮᱱ ᱛᱟᱭᱚᱢ ᱢᱤᱫ ᱫᱤᱱ ᱦᱚᱸ ᱵᱟᱵᱚᱱ ᱧᱟᱯᱟᱢ ᱟᱠᱟᱱᱟ᱾ ᱟᱹᱰᱤ ᱫᱤᱱ ᱵᱟᱵᱚᱱ ᱨᱚᱲ ᱡᱚᱝ ᱟᱠᱟᱱ ᱛᱮ ᱚᱠᱟ ᱞᱮᱠᱟ ᱪᱚᱝ ᱵᱩᱡᱷᱟᱹᱜ ᱠᱟᱱᱟ᱾ ᱚᱱᱟ ᱛᱮᱞᱤᱧ ᱦᱚᱦᱚᱣᱟᱢ ᱠᱟᱱᱟ᱾ ᱮᱱᱟᱝ ᱠᱷᱚᱱ ᱞᱤᱧ ᱠᱚᱭᱚᱜ ᱮᱫ ᱢᱮᱭᱟ᱾" ᱥᱩᱢᱤ ᱞᱟᱹᱭ ᱠᱮᱫᱟᱭ, "ᱵᱷᱟᱜᱮ ᱠᱟᱛᱷᱟ, ᱢᱟ ᱞᱟᱹᱭ ᱦᱚᱫ ᱵᱮᱱ, ᱤᱧᱟᱹᱜ ᱚᱠᱛᱚ ᱵᱟᱹᱱᱩᱜᱼᱟ᱾" ᱥᱟᱹᱜᱩᱱᱮ ᱞᱟᱹᱭ ᱠᱮᱫᱟ, "ᱞᱟᱹᱭ ᱫᱟᱞᱤᱧ, ᱛᱮᱦᱮᱧ ᱫᱚ ᱫᱚᱢᱮᱢ ᱨᱟᱹᱜᱤᱜ ᱠᱟᱱᱟ, ᱪᱮᱫ ᱵᱮᱯᱟᱨ? ᱪᱚᱞᱚ ᱞᱟᱰᱩ ᱫᱚᱠᱟᱱ ᱥᱮᱫ ᱵᱚᱱ ᱵᱚᱞᱚ ᱞᱮᱱ ᱜᱮ, ᱫᱟᱜ ᱠᱚ ᱧᱩ ᱧᱩ ᱛᱮᱵᱚᱱ ᱛᱷᱩᱛᱤᱭᱟ᱾" ᱥᱩᱢᱤ ᱞᱟᱹᱭ ᱠᱮᱫᱟᱭ, "ᱵᱟᱝᱟ ᱯᱮᱲᱟ ᱫᱟᱫᱟ, ᱟᱯᱮ ᱞᱮᱠᱟᱱ ᱵᱟᱹᱵᱩ ᱵᱷᱟᱭᱟ ᱦᱚᱲ ᱥᱟᱶ ᱫᱩᱲᱩᱵ ᱯᱟᱱᱛᱮ ᱠᱟᱛᱮ ᱞᱟᱰᱩ ᱡᱚᱢ ᱫᱚ ᱟᱞᱮ ᱠᱚᱫᱚ ᱵᱟᱝᱞᱮ ᱥᱚᱵᱷᱟᱜᱼᱟ᱾" "ᱥᱩᱢᱤ, ᱛᱮᱦᱮᱧ ᱫᱚ ᱚᱠᱟ ᱞᱮᱠᱟᱢ ᱨᱚᱲ ᱠᱟᱱᱟ?" ᱥᱩᱡᱚᱭ ᱨᱚᱲ ᱠᱮᱫᱟ᱾ ᱥᱩᱢᱤ ᱩᱱᱨᱮ ᱞᱟᱹᱭ ᱠᱮᱫᱟ, "ᱦᱳᱭ ᱯᱮᱲᱟ ᱫᱟᱫᱟ, ᱟᱵᱮᱱ ᱫᱚᱧ ᱩᱨᱩᱢ ᱴᱷᱤᱠ ᱟᱠᱟᱫ ᱵᱮᱱᱟ, ᱚᱠᱟ ᱞᱮᱠᱟᱱ ᱦᱚᱲ ᱠᱟᱱᱟ ᱵᱮᱱ ᱢᱮᱱᱛᱮ᱾" ᱥᱩᱡᱚᱭ ᱟᱨ ᱥᱟᱹᱜᱩᱱ ᱵᱟᱝᱠᱤᱱ ᱵᱩᱡᱽ ᱫᱟᱲᱮᱭᱟᱜ ᱠᱟᱱᱟ, ᱵᱚᱸᱜᱟ ᱫᱚ ᱚᱠᱟᱨᱮ ᱵᱷᱟᱞᱮ ᱵᱟᱹᱲᱤᱡ ᱮᱱᱟ᱾ ᱱᱩᱱᱟᱹᱜ ᱢᱚᱡᱽ ᱠᱚ ᱨᱚᱲ ᱠᱚ ᱛᱷᱩᱛᱤᱭᱟ, ᱟᱨ ᱛᱮᱦᱮᱧ ᱫᱚ ᱡᱩᱫᱟᱹ ᱜᱮ᱾ ᱡᱟᱦᱟᱸ ᱞᱮᱠᱟ ᱵᱩᱞᱟᱹᱵᱩᱞᱤ ᱠᱟᱛᱮ ᱥᱩᱢᱤ ᱨᱮᱭᱟᱲ ᱧᱚᱜ ᱟᱹᱜᱩ ᱨᱮᱱᱟᱜ ᱠᱤᱱ ᱨᱤᱠᱟᱹ ᱠᱮᱫᱟ᱾ ᱫᱩᱲᱩᱵ ᱮᱱᱟ ᱠᱚ ᱯᱚᱛᱤᱠᱟᱞᱚᱭ ᱨᱮ᱾ ᱜᱟᱞᱢᱟᱨᱟᱣ ᱠᱚ ᱟᱹᱲᱛᱤ ᱠᱮᱫᱟ᱾ "ᱟᱪᱪᱷᱟ ᱥᱩᱢᱤ, ᱟᱯᱮ ᱵᱤᱨ ᱫᱤᱥᱚᱢ ᱥᱮᱫ ᱱᱮᱛᱟᱨ ᱫᱚ ᱩᱫ ᱯᱩᱴᱠᱟᱹ ᱠᱚ ᱵᱟᱠᱚ ᱚᱢᱚᱱᱚᱜ ᱠᱟᱱᱛᱮ?" ᱥᱟᱹᱜᱩᱱᱮ ᱢᱮᱱ ᱠᱮᱫᱟ᱾ ᱥᱩᱢᱤ ᱩᱱᱨᱮ ᱞᱟᱹᱭ ᱠᱮᱫᱟ, "ᱚᱢᱚᱱ ᱜᱮ, ᱦᱟᱞᱟᱝ ᱨᱮᱱᱟᱜ ᱚᱠᱛᱚ ᱜᱮ ᱵᱟᱹᱧ ᱧᱟᱢ ᱟᱠᱟᱫᱟ᱾" ᱥᱟᱹᱜᱩᱱᱮ ᱞᱟᱹᱭ ᱠᱮᱫᱟ, "ᱚᱠᱛᱚ ᱥᱮ ᱵᱷᱚᱫᱽᱫᱚᱭᱮᱱᱟᱢ ᱥᱩᱢᱤ? ᱠᱳᱞᱠᱟᱛᱟ ᱨᱮᱱ ᱦᱚᱲ ᱧᱮᱞ ᱠᱟᱛᱮ ᱵᱷᱚᱫᱽᱫᱚ ᱜᱮᱛᱚ ᱠᱟᱛᱷᱟ ᱫᱚ᱾ ᱠᱳᱞᱠᱟᱛᱟᱢ ᱫᱟᱬᱟ ᱠᱮᱫᱟ, ᱠᱚᱛᱚ ᱠᱤᱪᱷᱩᱢ ᱧᱮᱞ ᱠᱮᱫᱟ, ᱯᱷᱤᱴ ᱯᱟᱭᱤᱱ ᱛᱟᱦᱮᱸ ᱜᱮᱛᱚ ᱥᱟᱵᱷᱟᱵᱤᱠ᱾ ᱟᱹᱞᱤᱧ ᱫᱚᱢ ᱮᱞᱟᱣ ᱞᱤᱧ ᱛᱮ ᱟᱫᱚ?" ᱮᱱᱦᱤᱞᱳᱜ ᱯᱟᱸᱡᱟ ᱫᱚᱞᱤᱧ ᱯᱟᱸᱡᱟ ᱞᱮᱫ ᱢᱮᱜᱮᱭᱟ, ᱢᱮᱱᱠᱷᱟᱱ ᱩᱱᱟᱹᱜ ᱦᱚᱲ ᱛᱟᱞᱟᱨᱮ ᱟᱢᱟᱜ ᱪᱩᱯᱤ ᱜᱮ ᱵᱟᱝ ᱧᱟᱢ ᱞᱮᱱ ᱛᱟᱢᱟ᱾ ᱞᱟᱹᱭ ᱢᱮ, ᱛᱤᱥ ᱯᱮ ᱨᱩᱣᱟᱹᱲ ᱮᱱᱟ?" ᱥᱩᱡᱚᱭ ᱢᱮᱱ ᱠᱮᱫᱟ᱾ ᱩᱱ ᱥᱩᱢᱤ ᱢᱮᱱ ᱠᱮᱫᱟ, "ᱯᱮᱲᱟ ᱫᱟᱫᱟ, ᱠᱟᱛᱷᱟ ᱠᱚᱫᱚ ᱟᱹᱰᱤ ᱫᱟᱢᱟᱱ ᱜᱮ ᱛᱟᱢᱟ, ᱢᱮᱱᱠᱷᱟᱱ ᱠᱟᱹᱢᱤ ᱠᱚ ᱛᱟᱵᱮᱱ ᱵᱮᱢᱟᱱ᱾ ᱵᱟᱝᱢᱟ ᱟᱯᱮ ᱫᱚ ᱥᱩᱥᱟᱹᱨᱤᱭᱟᱹ ᱥᱟᱶᱛᱟ ᱯᱮ ᱥᱩᱥᱟᱹᱨᱟ, ᱛᱤᱱᱟᱹᱜ ᱜᱟᱱ ᱯᱮ ᱥᱩᱥᱟᱹᱨ ᱫᱟᱲᱮᱭᱟᱜᱼᱟ ᱵᱩᱡᱽ ᱠᱤᱫᱟᱹᱧ᱾ ᱥᱩᱢᱤ, ᱵᱷᱟᱜᱮ ᱴᱷᱤᱠ ᱠᱟᱛᱮ ᱞᱟᱹᱭ ᱞᱮᱠᱷᱟᱱ ᱵᱟᱝ ᱜᱟᱱ ᱠᱚᱜᱼᱟ?" ᱥᱩᱡᱚᱭ ᱢᱮᱱ ᱠᱮᱫᱟ᱾ ᱥᱩᱢᱤ ᱞᱟᱹᱭ ᱠᱮᱫᱟᱭ, "ᱯᱮᱲᱟ ᱫᱟᱫᱟ, ᱟᱵᱮᱱᱟᱜ ᱠᱟᱛᱷᱟ ᱛᱮ, ᱟᱵᱮᱱᱟᱜ ᱯᱟᱹᱛᱭᱟᱹᱣ ᱠᱟᱛᱮ, ᱟᱵᱮᱱ ᱵᱷᱚᱨᱥᱟ ᱠᱟᱛᱮ ᱠᱳᱞᱠᱟᱛᱟ ᱥᱮᱱ ᱦᱩᱭ ᱮᱱᱟ᱾ ᱠᱟᱨᱚᱱ ᱫᱚ ᱦᱩᱭᱩᱜ ᱠᱟᱱᱟ ᱥᱚᱨᱠᱟᱨ ᱴᱷᱮᱱ ᱚᱞᱪᱤᱠᱤ ᱫᱟᱹᱵᱤ᱾ ᱟᱯᱮ ᱠᱚᱣᱟᱜ ᱠᱟᱛᱷᱟ ᱠᱚ ᱟᱸᱡᱚᱢ ᱠᱟᱛᱮ ᱢᱚᱱᱮ ᱦᱩᱭ ᱞᱮᱱᱟ, ᱥᱟᱹᱨᱤᱜᱮ ᱡᱷᱚᱛᱚ ᱵᱚᱱ ᱡᱩᱢᱤᱫ ᱞᱮᱱᱠᱷᱟᱱ ᱯᱨᱟᱛᱷᱚᱢᱤᱠ ᱥᱛᱚᱨ ᱠᱷᱚᱱ ᱩᱪᱪᱚ ᱥᱛᱚᱨ ᱫᱷᱟᱹᱵᱤᱡ ᱟᱵᱚᱨᱮᱱ ᱵᱚᱭᱦᱟ ᱵᱚᱦᱤᱱ ᱠᱚ ᱡᱟᱱᱟᱢ ᱯᱟᱹᱨᱥᱤ ᱥᱟᱱᱛᱟᱲᱤ ᱛᱮᱠᱚ ᱯᱟᱲᱦᱟᱣ ᱫᱟᱲᱮᱭᱟᱜᱼᱟ᱾ ᱚᱯᱷᱤᱥ ᱟᱫᱟᱞᱚᱛ ᱨᱮᱱ ᱥᱟᱱᱛᱟᱲ ᱠᱟᱱᱛᱮ ᱞᱟᱛᱟᱨ ᱢᱮᱫ ᱛᱮ ᱵᱟᱝ ᱠᱚ ᱧᱮᱞ ᱵᱚᱱᱟ᱾ ᱚᱱᱟ ᱞᱮᱠᱟᱛᱮ ᱟᱞᱮ ᱠᱟᱹᱢᱤ ᱡᱚᱝ ᱦᱚᱲ ᱦᱚᱸ ᱠᱟᱹᱢᱤ ᱠᱟᱹᱢᱦᱟᱹᱭ ᱠᱟᱛᱮ, ᱛᱟᱵᱮᱱ ᱠᱷᱟᱹᱡᱟᱹᱲᱤ ᱜᱷᱟᱸᱴ ᱠᱟᱛᱮ, ᱵᱟᱞᱮ ᱵᱮᱠᱮᱨ ᱜᱤᱫᱽᱨᱟᱹ ᱦᱮᱢ ᱦᱚᱵᱚᱨ ᱠᱟᱛᱮ, ᱨᱮᱸᱜᱮᱡ ᱛᱮᱛᱟᱝ ᱫᱮᱭᱟ ᱠᱟᱛᱮ ᱜᱚᱲᱚᱣᱟᱫ ᱯᱮᱭᱟᱞᱮ᱾ ᱢᱮᱱᱠᱷᱟᱱ ᱟᱵᱮᱱ ᱫᱚ ᱚᱲᱟᱜ ᱨᱮ ᱚᱞᱪᱤᱠᱤ ᱫᱟᱹᱵᱤ ᱧᱩᱛᱩᱢ ᱠᱟᱛᱮ ᱫᱟᱬᱟᱱ ᱠᱟᱱᱟ ᱵᱮᱱ ᱜᱚᱴᱟ ᱠᱳᱞᱠᱟᱛᱟ᱾ ᱚᱠᱟᱨᱮ ᱪᱤᱲᱤᱭᱟᱠᱷᱟᱱᱟ, ᱚᱠᱟᱨᱮ ᱡᱟᱫᱩᱜᱷᱚᱨ, ᱚᱠᱟᱨᱮ ᱯᱟᱛᱟᱞ ᱨᱮᱞ ᱮᱢᱟᱱ ᱠᱚᱨᱮ᱾ ᱮᱢᱚᱱ ᱪᱮᱫ ᱠᱷᱚᱵᱚᱨᱤᱧ ᱧᱟᱢ ᱠᱮᱫᱟ, ᱚᱸᱰᱮ ᱜᱟᱛᱮ ᱵᱮᱱ ᱧᱟᱢ ᱠᱮᱫ ᱠᱚᱛᱮ ᱩᱱᱠᱩᱣᱟᱜ ᱰᱮᱨᱟ ᱨᱟᱠᱟᱵ ᱠᱟᱛᱮ ᱫᱤᱵᱵᱤ 100 ᱴᱟᱠᱟ ᱨᱮᱱᱟᱜ ᱡᱤᱞ ᱵᱷᱟᱹᱡᱤ ᱟᱨ ᱯᱟᱹᱣᱨᱟᱹ ᱯᱮ ᱥᱚᱞᱚᱝ ᱡᱚᱝ ᱠᱟᱱᱟ᱾ ᱟᱨ ᱟᱞᱮ ᱠᱷᱟᱱ ᱫᱚ ᱪᱤᱠᱤ ᱞᱟᱹᱜᱤᱫ ᱟᱜ ᱥᱟᱨ ᱠᱟᱹᱯᱤ ᱥᱟᱵ ᱠᱟᱛᱮ ᱞᱮᱴᱮᱵ ᱞᱮᱴᱮᱵ ᱦᱚᱨ ᱦᱚᱨ ᱛᱮᱞᱮ ᱜᱟᱨᱡᱟᱣ ᱪᱟᱞᱟᱜ ᱠᱟᱱᱟ᱾ ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱮᱢᱟᱱ ᱮᱢᱟᱱ ᱛᱮᱛᱟᱝ ᱛᱮᱞᱮ ᱪᱷᱟᱴᱯᱟᱴᱟᱜ ᱠᱟᱱᱟ᱾ ᱚᱠᱚᱭ ᱡᱮ ᱫᱟᱜ ᱠᱚᱭ ᱟᱹᱜᱩᱣᱟᱢᱟ, ᱩᱯᱨᱩᱢ ᱠᱚᱲᱟ ᱦᱚᱯᱚᱱ ᱦᱚᱸ ᱥᱩᱨ ᱨᱮ ᱵᱟᱹᱱᱩᱜ ᱠᱚᱣᱟ᱾ ᱤᱧ ᱦᱤᱞᱤ ᱨᱮᱱ ᱵᱟᱹᱵᱩ ᱢᱟ ᱨᱩᱣᱟᱹ ᱜᱮ ᱧᱟᱢ ᱠᱮᱫᱮᱭᱟ᱾ ᱵᱷᱟᱜᱮ ᱡᱮᱞᱟ ᱨᱮᱱ ᱥᱩᱛᱨᱮᱫ ᱜᱚᱢᱠᱮ ᱛᱟᱦᱮᱸ ᱠᱟᱱᱛᱮ ᱨᱟᱱᱮ ᱵᱮᱵᱚᱥᱛᱟ ᱠᱮᱫᱟ᱾ ᱪᱷᱤ, ᱱᱚᱜᱼᱚᱭ ᱱᱚᱝᱠᱟ ᱛᱟᱯᱮ ᱠᱟᱹᱢᱤ ᱠᱚ᱾ ᱨᱮᱜᱽᱲᱟ ᱴᱟᱢᱟᱠ ᱫᱩᱫᱩᱞᱟᱹᱣ ᱛᱮ ᱢᱤᱫ ᱛᱮ ᱠᱟᱹᱢᱤ ᱠᱟᱛᱮ ᱪᱮᱫ ᱵᱚᱱ ᱦᱤᱡᱩᱜᱼᱟ? ᱛᱟ ᱫᱚ ᱵᱟᱝ, ᱟᱵᱮᱱ ᱫᱚ ᱚᱞᱪᱤᱠᱤ ᱧᱩᱛᱩᱢ ᱠᱟᱛᱮ ᱚᱸᱰᱮ ᱢᱚᱡᱟ ᱢᱟᱨᱟ ᱵᱮᱱ ᱥᱮᱱ ᱟᱠᱟᱱᱟ᱾ ᱡᱟᱦᱟᱸ ᱛᱤᱱᱟᱹᱜ ᱵᱚᱱ ᱥᱮᱱ ᱞᱮᱱᱟ, ᱡᱟᱹᱱᱤ ᱚᱨᱫᱷᱮᱠ ᱜᱟᱱ ᱠᱚᱛᱮ ᱥᱚᱨᱠᱟᱨ ᱴᱷᱮᱱ ᱫᱟᱹᱵᱤ ᱞᱮ ᱪᱟᱞ ᱠᱮᱫᱟ, ᱟᱨ ᱟᱯᱮ ᱠᱷᱟᱱ ᱫᱚ ᱫᱟᱬᱟ ᱵᱟᱲᱟ ᱟᱨ ᱯᱟᱹᱣᱨᱟᱹ ᱯᱮ ᱥᱚᱞᱚᱝ ᱡᱚᱝ ᱠᱟᱱᱟ᱾ ᱯᱮᱲᱟ ᱫᱟᱫᱟ, ᱟᱞᱮ ᱢᱟ ᱢᱩᱨᱩᱠᱷ ᱦᱚᱲ, ᱟᱵᱮᱱ ᱞᱮᱠᱟᱱ ᱥᱤᱠᱷᱱᱟᱹᱛᱟᱱ ᱥᱩᱥᱟᱹᱨᱤᱭᱟᱹ ᱦᱚᱲ ᱜᱮ ᱢᱟ ᱠᱩᱞᱤᱜ ᱵᱮᱱ, ᱱᱚᱣᱟ ᱫᱚ ᱠᱤ ᱴᱷᱤᱠ ᱦᱩᱭ ᱞᱮᱱᱟ?" ᱥᱩᱡᱚᱭ ᱟᱨ ᱥᱟᱹᱜᱩᱱ ᱞᱟᱡᱟᱣ ᱛᱮ ᱪᱮᱫ ᱜᱮ ᱵᱟᱝ ᱠᱤᱱ ᱨᱚᱲ ᱫᱟᱲᱮᱭᱟᱫᱟ᱾ ᱥᱩᱢᱤ ᱟᱨᱦᱚᱸᱭ ᱢᱮᱱ ᱠᱮᱫᱟ, "ᱯᱮᱲᱟ ᱫᱟᱫᱟ, ᱡᱩᱢᱤᱫ ᱠᱟᱛᱷᱟ ᱵᱮᱱ ᱞᱟᱹᱭ ᱞᱮᱫᱟ, ᱟᱨ ᱱᱚᱝᱠᱟᱱ ᱡᱩᱢᱤᱫ ᱠᱟᱛᱮ ᱫᱚ ᱪᱮᱫ ᱵᱚᱱ ᱠᱟᱹᱢᱤ ᱵᱚᱱ ᱞᱟᱦᱟ ᱫᱟᱲᱮᱭᱟᱜᱼᱟ? ᱟᱫᱚ ᱤᱱᱠᱟᱹ ᱜᱤᱧ ᱛᱷᱩᱛᱤᱭᱮᱫᱟ, ᱤᱧ ᱜᱚᱜᱚᱭ ᱨᱩᱣᱟᱹᱜ ᱠᱟᱱᱟ, ᱰᱟᱠᱛᱟᱨ ᱴᱷᱮᱱ ᱨᱟᱱ ᱟᱹᱜᱩᱧ ᱪᱟᱞᱟᱜ ᱠᱟᱱᱟ᱾ ᱛᱚᱵᱮ ᱯᱮᱲᱟ ᱫᱟᱫᱟ, ᱪᱟᱞᱟᱜ ᱞᱟᱦᱟᱨᱮ ᱱᱚᱣᱟ ᱜᱤᱧ ᱢᱮᱱᱟ, ᱛᱟᱭᱚᱢ ᱫᱟᱨᱟᱢ ᱟᱨᱦᱚᱸ ᱡᱩᱫᱤ ᱯᱮ ᱜᱟᱹᱯᱷᱞᱟᱹᱛᱤᱭᱟ, ᱛᱟᱦᱞᱮ ᱟᱫᱚ ᱱᱚᱝᱠᱟ ᱠᱷᱟᱱ ᱫᱚ ᱵᱟᱝ ᱟᱹᱛᱤᱧᱟ᱾" ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾